ᱡᱟᱦᱟᱱᱟᱜ ᱜᱮᱢ ᱮ, ᱦᱤᱡᱩᱜ ᱯᱮᱭᱟ ᱫᱮᱠᱥᱮ᱾ ᱵᱷᱤᱰᱤᱭᱳ ᱵᱟᱫ ᱠᱟᱛᱮ ᱡᱟᱦᱟᱱᱟᱜ ᱜᱮᱢ ᱪᱤᱠᱟᱹ, ᱵᱩᱡᱷᱟᱹᱣ ᱟᱢ ᱥᱮ? ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱨᱮ ᱪᱮᱫ ᱪᱤᱠᱟᱭᱮᱱᱟ, ᱛᱤᱱᱟᱹᱜ ᱢᱚᱡᱽ ᱵᱟᱝ, ᱛᱤᱱᱟᱹᱜ ᱱᱟᱯᱟᱭ᱾ ᱛᱚ ᱚᱱᱟ ᱵᱟᱠᱷᱨᱟ ᱛᱮ ᱢᱤᱫᱴᱮᱡ ᱥᱟᱭᱨᱤᱧ ᱫᱤᱥᱟᱹᱣ ᱟᱠᱟᱫ ᱜᱟᱛᱮ ᱠᱚ᱾ ᱛᱚ ᱚᱱᱟ ᱥᱟᱭᱨᱤ ᱵᱚᱱ ᱟᱸᱡᱚᱢᱟ᱾ ᱪᱟ ᱫᱚᱠᱚ ᱧᱩᱭᱟ ᱜᱤᱞᱟᱹᱥ ᱨᱮ, ᱵᱟᱹᱴᱤ ᱨᱮᱫᱚ ᱵᱟᱝ᱾ ᱟᱨᱮ ᱪᱟ ᱫᱚᱠᱚ ᱧᱩᱭᱟ ᱜᱤᱞᱟᱹᱥ ᱨᱮ, ᱵᱟᱹᱴᱤ ᱨᱮᱫᱚ ᱵᱟᱝ᱾ ᱟᱨ ᱱᱮᱛᱟᱨ ᱠᱟᱛᱮ ᱠᱩᱲᱤ ᱠᱚᱲᱟ ᱠᱚ ᱪᱚᱜ ᱡᱚᱝᱚᱜᱼᱟ ᱛᱟᱞᱟ ᱞᱩᱴᱤ ᱨᱮ, ᱡᱚᱦᱟᱨ ᱫᱚ ᱵᱟᱝ᱾ ᱣᱟᱴᱥ ᱟᱯ ᱜᱟᱭᱥ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱚᱱᱟᱜᱤᱧ ᱢᱮᱱᱟ, ᱯᱟᱹᱦᱤᱞ ᱨᱮ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱩᱱᱤ ᱠᱩᱲᱤ ᱡᱟᱦᱟᱸ ᱵᱚᱱ ᱧᱮᱞ ᱠᱮᱫᱮᱭᱟ, ᱩᱱᱤ ᱠᱩᱲᱤ ᱛᱤᱱᱟᱹᱜ ᱱᱟᱯᱟᱭ ᱚᱱᱠᱟᱭᱮᱫᱟ, ᱵᱷᱤᱰᱤᱭᱳ ᱵᱟᱫ ᱠᱟᱛᱮ ᱡᱟᱦᱟᱱᱟᱜ ᱜᱮᱢ ᱪᱮᱠᱟ ᱫᱟᱲᱮᱭᱟᱜᱼᱟ᱾ ᱦᱮᱸ ᱜᱟᱛᱮ ᱠᱚ, ᱚᱱᱟᱜᱮ ᱛᱮᱦᱮᱧ ᱫᱚ ᱱᱚᱣᱟ ᱵᱷᱤᱰᱤᱭᱳ ᱨᱮᱫᱚ ᱵᱚᱱ ᱧᱮᱞᱟ᱾ ᱟᱨ ᱡᱟᱦᱟᱸᱭ ᱜᱟᱛᱮ ᱠᱚ ᱡᱩᱫᱤ ᱱᱟᱣᱟ ᱜᱮᱭᱟ ᱯᱮ ᱱᱚᱣᱟ ᱪᱮᱱᱮᱞ ᱨᱮ, ᱪᱮᱱᱮᱞ ᱡᱚᱲᱟᱜ ᱛᱟᱵᱚᱱ ᱯᱮ ᱟᱨ ᱵᱷᱤᱰᱤᱭᱳ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱴᱷᱤᱠ ᱜᱮᱭᱟ? ᱟᱨ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱵᱚᱱ ᱧᱮᱞ ᱢᱟᱲᱟᱝ ᱠᱟᱜ ᱜᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱮ ᱱᱟᱹᱠᱤᱱ ᱫᱚ ᱠᱩᱢᱵᱽᱲᱩᱭᱟ, ᱦᱤᱡᱩᱜ ᱯᱮᱭᱟ ᱰᱟᱠᱛᱟᱨ᱾ ᱧᱮᱞ ᱢᱮ, ᱵᱷᱤᱰᱤᱭᱳ ᱟᱞᱚᱢ ᱵᱷᱤᱰᱤᱭᱳ, ᱵᱩᱡᱽ ᱠᱮᱫᱟᱢ ᱥᱮ? ᱵᱷᱤᱰᱤᱭᱳ ᱵᱟᱫ ᱠᱟᱛᱮ ᱟᱞᱚᱢ ᱵᱷᱤᱰᱤᱭᱳ, ᱵᱩᱡᱽ ᱠᱮᱫᱟᱢ? ᱯᱷᱳᱱ ᱨᱮ ᱥᱮ? ᱮ ᱱᱟᱹᱠᱤᱱ ᱭᱟ᱾ ᱯᱷᱳᱱ, ᱵᱷᱤᱰᱤᱭᱳ ᱟᱞᱚᱢ ᱵᱷᱤᱰᱤᱭᱳ, ᱵᱩᱡᱽ ᱠᱮᱫᱟᱢ? ᱮᱭ, ᱟᱞᱚᱢ ᱪᱟᱞᱟᱜᱼᱟ, ᱮᱭ᱾ ᱮ ᱰᱟᱠᱛᱟᱨ᱾ ᱮ, ᱠᱩᱲᱤ ᱫᱮᱨ ᱠᱚᱱᱟ᱾ ᱟᱢ ᱵᱷᱤᱰᱤᱭᱳ ᱟᱞᱚᱢ ᱵᱷᱤᱰᱤᱭᱳ, ᱵᱩᱡᱽ ᱠᱮᱫᱟᱢ? ᱵᱷᱤᱰᱤᱭᱳ ᱵᱟᱫ ᱠᱟᱛᱮ ᱡᱟᱦᱟᱱᱟᱜ ᱜᱮᱢ ᱮ, ᱦᱤᱡᱩᱜ ᱯᱮᱭᱟ ᱰᱟᱠᱛᱟᱨ᱾ ᱵᱷᱤᱰᱤᱭᱳ ᱵᱟᱫ ᱠᱟᱛᱮ ᱡᱟᱦᱟᱱᱟᱜ ᱜᱮᱢ ᱪᱤᱠᱟᱹ, ᱵᱩᱡᱷᱟᱹᱣ ᱟᱢ ᱥᱮ? ᱵᱷᱤᱰᱤᱭᱳ ᱵᱟᱫ ᱠᱟᱛᱮ ᱡᱟᱦᱟᱱᱟᱜ ᱜᱮᱢ ᱛᱷᱤᱨ ᱠᱚᱜ ᱢᱮ᱾ ᱡᱚᱛᱚ ᱦᱚᱲ ᱜᱮ ᱪᱩᱯᱪᱟᱯ ᱛᱟᱦᱮᱱ ᱢᱮ᱾ ᱧᱮᱞ ᱢᱮ, ᱡᱚᱛᱚ ᱦᱚᱲ ᱜᱮᱠᱚ ᱦᱟᱯᱮ, ᱪᱚᱜ ᱢᱮ᱾ ᱮᱭ, ᱟᱢ ᱠᱷᱟᱹᱛᱤᱨ ᱛᱮ ᱫᱟᱹᱲ ᱠᱮᱜᱼᱟ᱾ ᱵᱟ, ᱫᱟᱹᱲ ᱫᱚ ᱵᱟ, ᱤᱧ ᱦᱚᱦᱚᱣᱟᱹᱧ, ᱦᱮᱸ ᱥᱮ? ᱟᱢ ᱵᱷᱤᱰᱤᱭᱳ ᱟᱞᱚᱢ ᱵᱷᱤᱰᱤᱭᱳ᱾ ᱤᱧ ᱦᱚᱦᱚᱣᱟᱹᱧ, ᱵᱷᱤᱰᱤᱭᱳ ᱟᱞᱚᱢ ᱵᱷᱤᱰᱤᱭᱳ᱾ ᱦᱤᱡᱩᱜ ᱢᱮ᱾ ᱟᱨᱮ, ᱤᱧ ᱫᱚ ᱪᱮᱫ ᱨᱮᱱᱟᱜ ᱜᱚᱦᱚᱲᱤᱧ ᱠᱟᱱᱟ? ᱞᱟᱹᱭ ᱢᱮᱥᱮ, ᱠᱩᱲᱤ ᱜᱤᱫᱽᱨᱟᱹ᱾ ᱪᱮᱫᱟᱜ ᱡᱟᱢᱟ ᱥᱟᱵ ᱟᱠᱟᱫ ᱛᱤᱧᱟ? ᱥᱟᱵ ᱮᱫᱟ᱾ ᱤᱧ ᱦᱚᱦᱚᱣᱟᱭ ᱠᱟᱹᱱᱟᱹᱧ, ᱤᱧ ᱟᱭᱟᱜ ᱟᱸᱡᱚᱢ ᱢᱮ, ᱤᱧ ᱫᱚ ᱟᱞᱚᱢ ᱜᱚᱦᱚᱲᱤᱧᱟ, ᱵᱩᱡᱷᱟᱹᱣ ᱮᱢ ᱥᱮ? ᱪᱮᱫᱟᱜ ᱛᱚᱵᱮ ᱡᱟᱢᱟ ᱥᱟᱵ ᱟᱠᱟᱫ ᱛᱤᱧᱟ? ᱤᱧ ᱯᱷᱳᱱ ᱦᱚᱪᱚᱣᱟᱹᱧ ᱢᱮ, ᱤᱧ ᱱᱤᱛᱚᱜ ᱜᱤᱧ ᱦᱚᱦᱚᱣᱟᱭ ᱠᱟᱱᱟ, ᱫᱮ᱾ ᱤᱧᱟᱹᱜ ᱪᱮᱞᱮ ᱜᱟᱛᱮ ᱠᱚ, ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱟᱹᱭᱠᱟᱹᱣ ᱠᱮᱫ ᱛᱟᱵᱚᱱᱟ? ᱱᱟᱯᱟᱭ ᱯᱮ ᱟᱹᱭᱠᱟᱹᱣ ᱠᱮᱫᱟ ᱥᱮ ᱵᱟᱝᱟ? ᱚᱱᱟ ᱤᱧ ᱠᱚᱢᱮᱱᱴ ᱨᱮ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱩᱱᱤ ᱠᱩᱲᱤ ᱡᱟᱦᱟᱸ ᱵᱚᱱ ᱧᱮᱞ ᱠᱮᱫᱮᱭᱟ, ᱩᱱᱤ ᱡᱟᱦᱟᱸ ᱵᱷᱤᱰᱤᱭᱳ ᱠᱞᱤᱯ ᱨᱮᱵᱚᱱ ᱧᱮᱞ ᱠᱮᱫᱮᱭᱟ, ᱛᱤᱱᱟᱹᱜ ᱢᱚᱡᱽ ᱟᱨ ᱛᱤᱱᱟᱹᱜ ᱫᱤᱞᱫᱟᱨ, ᱢᱚᱱᱮ ᱠᱚ ᱛᱤᱱᱟᱹᱜ ᱢᱚᱱ ᱠᱮᱴᱮᱡ ᱠᱟᱛᱮ ᱩᱱᱤ ᱠᱚᱲᱟᱭ ᱢᱮᱛᱟᱭ ᱠᱟᱱᱟ ᱡᱮ ᱵᱚᱞᱮ ᱵᱷᱤᱰᱤᱭᱳ ᱫᱚ ᱟᱞᱚᱢ ᱵᱮᱱᱟᱣᱟ, ᱟᱢ ᱪᱮᱫ ᱮᱢ ᱢᱮᱱᱟ ᱚᱱᱟᱜᱤᱧ ᱪᱮᱠᱟᱭᱟ, ᱴᱷᱤᱠ ᱜᱮᱭᱟ? ᱛᱚ ᱱᱩᱭ ᱠᱩᱲᱤ ᱵᱟᱠᱷᱨᱟ ᱛᱮ ᱞᱟᱭᱤᱠ ᱴᱷᱩᱠᱟᱹᱣ ᱛᱟᱵᱚᱱ ᱯᱮ, ᱴᱷᱤᱠ ᱜᱮᱭᱟ? ᱴᱷᱩᱠᱟᱹᱣ ᱥᱮ ᱴᱷᱩᱠᱟᱹᱣ ᱟᱨ ᱠᱟᱡᱟᱠ ᱛᱮ ᱥᱮᱭᱟᱨ ᱛᱟᱵᱚᱱ ᱯᱮ, ᱴᱷᱤᱠ ᱜᱮᱭᱟ? ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱱᱚᱸᱰᱮᱧ ᱢᱩᱪᱟᱹᱫᱟ ᱟᱨ ᱱᱮᱥ ᱵᱚᱱ ᱧᱟᱯᱟᱢ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾